ᱡᱚᱦᱟᱨ ᱜᱮ, ᱥᱟᱹᱜᱩᱱ ᱫᱟᱨᱟᱢ᱾ ᱟᱨ ᱢᱤᱫᱴᱟᱝ ᱵᱷᱤᱰᱤᱭᱳ ᱠᱟᱛᱮ ᱥᱮᱴᱮᱨ ᱦᱩᱭ ᱠᱟᱱᱟ᱾ ᱛᱚᱵᱮ ᱛᱮᱦᱮᱧ ᱫᱚ ᱟᱵᱚ ᱥᱚᱢᱤᱨ ᱠᱚ ᱵᱟᱨᱮ ᱛᱮᱵᱚᱱ ᱠᱟᱛᱷᱟᱭᱟᱵᱚᱱ᱾ ᱟᱵᱚ ᱥᱟᱱᱛᱟᱲ ᱡᱟᱹᱛᱤ ᱦᱩᱭᱮᱱ ᱵᱟᱝ ᱟᱹᱫᱤᱵᱟᱹᱥᱤ ᱡᱟᱹᱛᱤ ᱦᱩᱭᱮᱱ, ᱢᱮᱱᱫᱚ ᱡᱮᱦᱮᱛᱩ ᱱᱚᱰᱮ ᱥᱚᱝᱵᱤᱫᱷᱟᱱ ᱨᱮ ᱚᱞ ᱟᱠᱟᱫᱟᱭ ᱡᱮ ᱯᱷᱤᱯᱛᱷ ᱥᱤᱰᱩᱞ ᱮᱨᱤᱭᱟ ᱨᱮ 1 ᱤᱧᱪ ᱦᱟᱥᱟ ᱛᱟᱭ ᱵᱟᱹᱱᱩᱜ ᱟᱹᱱᱤᱡ, ᱨᱟᱡᱽᱡᱚ ᱥᱚᱨᱠᱟᱨᱟᱜ ᱵᱟᱝ ᱠᱮᱱᱫᱨᱚ ᱥᱚᱨᱠᱟᱨᱟᱜ᱾ ᱮᱱᱛᱮ ᱨᱮᱦᱚᱸ ᱟᱵᱚᱣᱟᱜ ᱡᱟᱭᱜᱟ ᱨᱮ ᱪᱷᱟᱹᱛᱤᱠ ᱠᱚ ᱟᱹᱰᱤ ᱡᱳᱨ ᱠᱚ ᱨᱟᱡᱽ ᱮᱫᱟ ᱠᱚ᱾ ᱚᱱᱠᱟᱜᱮ ᱱᱚᱰᱮ ᱥᱚᱢᱤᱨ ᱠᱷᱚᱨ ᱨᱮᱦᱚᱸ ᱚᱱᱠᱟᱜᱮ ᱨᱟᱡᱽ ᱦᱩᱭ ᱟᱠᱟᱱᱟ ᱠᱚ, ᱡᱮ ᱚᱸᱰᱮ ᱠᱚ ᱟᱵᱚ ᱟᱹᱫᱤᱵᱟᱹᱥᱤ ᱛᱟᱞᱟᱨᱮ ᱢᱤᱫᱴᱟᱝ ᱛᱤᱨᱛᱷᱚ ᱛᱷᱟᱱ ᱵᱮᱱᱟᱣ ᱠᱟᱛᱮᱫ ᱚᱸᱰᱮ ᱢᱤᱫᱴᱟᱝ ᱢᱤᱫᱴᱟᱝ ᱢᱚᱱᱫᱤᱨ ᱵᱮᱱᱟᱣ ᱠᱟᱛᱮ ᱮᱠᱫᱚᱢ ᱠᱚ ᱯᱮᱨᱮᱡ ᱤᱫᱤᱭᱮᱫᱼᱟ ᱠᱚ᱾ ᱟᱨ ᱚᱸᱰᱮ ᱡᱮᱛᱮ ᱫᱤᱱ ᱢᱮᱞᱟ ᱪᱟᱹᱞᱩᱜᱼᱟ ᱟᱨ ᱚᱸᱰᱮ ᱡᱮᱛᱮ ᱵᱮᱵᱚᱥᱟ ᱦᱩᱭᱩᱜ ᱠᱟᱱᱟ, ᱚᱱᱟ ᱠᱚᱦᱚᱸ ᱟᱵᱚ ᱨᱤᱱ ᱦᱚᱲ ᱠᱚ ᱚᱸᱰᱮ ᱢᱮᱥᱟᱜ ᱠᱟᱱᱟ ᱠᱚ ᱥᱮ ᱵᱟᱠᱚ ᱢᱮᱥᱟᱜ ᱠᱟᱱᱟ, ᱟᱹᱰᱤ ᱠᱚᱢ ᱦᱚᱭᱛᱳ ᱠᱚ ᱢᱮᱥᱟᱜ ᱠᱟᱱᱟ ᱠᱚ᱾ ᱛᱚ ᱡᱮᱦᱮᱛᱩ ᱚᱱᱟ ᱠᱚᱨᱮᱱ ᱦᱚᱲ ᱠᱚ ᱢᱮᱱᱟᱜ ᱠᱚ ᱛᱟᱵᱚᱱᱟ, ᱢᱟᱹᱡᱷᱤ ᱠᱚ, ᱢᱚᱬᱮ ᱦᱚᱲ ᱠᱚ ᱢᱮᱱᱟᱜ ᱠᱚᱣᱟ, ᱵᱟᱝ ᱟᱨ ᱚᱱᱭᱚ ᱥᱚᱝᱜᱚᱴᱷᱚᱱ ᱠᱚᱦᱚᱸ ᱢᱮᱱᱟᱜ ᱠᱚᱣᱟ, ᱚᱱᱟ ᱠᱚ ᱠᱷᱮᱛᱨᱚ ᱨᱮ ᱚᱸᱰᱮ ᱠᱟᱹᱴᱤᱡ ᱛᱟᱞᱟᱝ ᱱᱚᱡᱚᱨ ᱡᱮ ᱚᱸᱰᱮ ᱢᱮᱥᱟ ᱠᱟᱛᱮᱫ ᱚᱸᱰᱮᱱᱟᱜ ᱯᱨᱚᱯᱷᱤᱴ ᱠᱚ ᱟᱵᱚ ᱦᱟᱛᱟᱣ ᱦᱩᱭ ᱫᱚᱨᱠᱟᱨ᱾ ᱟᱨ ᱵᱟᱝ ᱡᱮᱦᱮᱛᱩ ᱱᱚᱰᱮ ᱢᱤᱫᱴᱟᱝ ᱛᱤᱨᱛᱷᱚ ᱥᱛᱷᱟᱱ ᱵᱮᱱᱟᱣ ᱟᱠᱟᱱᱟ, ᱟᱵᱚᱨᱮᱱ ᱠᱚᱣᱟᱜ ᱡᱮ ᱵᱷᱚᱲᱮ ᱢᱩᱴᱷᱟᱹᱱ ᱠᱚ ᱦᱩᱭᱮᱱ, ᱟᱨ ᱵᱟᱝ ᱱᱚᱝᱠᱟ ᱵᱚᱸᱜᱟ ᱥᱛᱷᱟᱱ ᱡᱟᱦᱮᱨ ᱞᱮᱠᱟ ᱦᱩᱭᱮᱱ, ᱟᱨ ᱵᱟᱝ ᱟᱵᱚ ᱟᱹᱫᱤᱵᱟᱹᱥᱤ ᱠᱚᱣᱟᱜ ᱢᱤᱫᱴᱟᱝ ᱩᱯᱨᱩᱢ ᱞᱮᱠᱟᱱ ᱡᱤᱱᱤᱥ ᱦᱚᱸ, ᱡᱮ ᱚᱱᱟ ᱫᱤᱥᱚᱢ ᱫᱤᱥᱚᱢ ᱦᱚᱲ ᱠᱚ ᱦᱤᱡᱩᱜᱼᱟ ᱠᱚ, ᱧᱮᱧᱮᱞ ᱠᱚ ᱦᱤᱡᱩᱜᱼᱟ ᱠᱚ, ᱡᱮ ᱡᱮᱛᱮ ᱜᱮ ᱛᱤᱨᱛᱷᱚ ᱥᱛᱷᱟᱱ ᱦᱩᱭᱮᱱ ᱟᱵᱚ ᱚᱸᱰᱮ ᱡᱷᱚᱛᱚ ᱡᱟᱭᱜᱟ ᱨᱮᱜᱮ ᱢᱤᱫᱴᱟᱝ ᱢᱤᱫᱴᱟᱝ ᱟᱵᱚᱨᱮᱱ ᱡᱮ ᱱᱩᱠᱩ ᱡᱮᱛᱮ ᱠᱚ ᱞᱟᱹᱲᱦᱟᱹᱭ ᱟᱠᱟᱫ ᱠᱚ ᱟᱹᱜᱩᱣᱟᱹᱱᱫᱟᱨ ᱠᱚ, ᱵᱤᱨ ᱜᱚᱢᱠᱮ ᱠᱚ, ᱩᱱᱠᱩ ᱠᱚᱣᱟᱜ ᱢᱩᱴᱷᱟᱹᱱ ᱢᱤᱫᱴᱟᱝ ᱢᱤᱫᱴᱟᱝ ᱦᱩᱭᱩᱜ ᱫᱚᱨᱠᱟᱨ᱾ ᱟᱨ ᱵᱟᱠᱷᱟᱱ ᱡᱟᱦᱮᱨ ᱜᱟᱲ ᱞᱮᱠᱟᱱᱟᱜ ᱠᱤ ᱟᱵᱚᱣᱟᱜ ᱤᱛᱤᱦᱟᱥ ᱨᱮ ᱢᱤᱫᱴᱟᱝ ᱢᱤᱫᱴᱟᱝ ᱡᱟᱦᱟᱸ ᱚᱠᱟ ᱱᱟᱜᱟᱢ ᱠᱚᱨᱮ ᱢᱤᱫᱴᱟᱝ ᱢᱤᱫᱴᱟᱝ ᱪᱤᱱᱦᱟᱹ ᱛᱟᱦᱮᱸ ᱠᱚᱜᱼᱟ, ᱚᱱᱟ ᱱᱟᱜᱟᱢ ᱠᱚ ᱢᱤᱫᱴᱟᱝ ᱢᱤᱫᱴᱟᱝ ᱛᱤᱨᱛᱷᱚ ᱥᱛᱷᱟᱱ ᱨᱮ ᱵᱟᱹᱭᱥᱟᱹᱣ ᱫᱚᱨᱠᱟᱨ᱾ ᱛᱚᱵᱮ ᱛᱚ ᱡᱮ ᱡᱟᱦᱟᱸ ᱨᱮᱱ ᱦᱚᱲ ᱜᱮ ᱱᱟᱦᱟᱜ ᱠᱚ ᱦᱤᱡᱩᱜ ᱠᱟᱱ, ᱫᱤᱥᱚᱢ ᱵᱟᱦᱨᱮ ᱨᱮᱱ ᱦᱚᱲ ᱠᱚ ᱦᱤᱡᱩᱜ ᱠᱟᱱᱟ, ᱡᱮᱦᱮᱛᱩ ᱢᱤᱫᱴᱟᱝ ᱛᱤᱨᱛᱷᱚ ᱥᱛᱷᱟᱱ ᱵᱮᱱᱟᱜ ᱠᱟᱱᱟ ᱟᱨ ᱵᱮᱱᱟᱣ ᱟᱠᱟᱱᱟ ᱟᱨ ᱠᱚ ᱧᱮᱧᱮᱞ ᱠᱚ ᱦᱤᱡᱩᱜ ᱠᱟᱱᱟ ᱠᱚ, ᱡᱮᱦᱮᱛᱩ ᱚᱱᱟ ᱠᱚᱦᱚᱸ ᱧᱮᱞ ᱠᱟᱛᱮ ᱠᱚ ᱵᱩᱡᱷᱟᱹᱣ ᱫᱟᱲᱮᱭᱟᱜᱼᱟ ᱡᱮ ᱵᱟᱝᱟ ᱱᱚᱣᱟ ᱫᱚ ᱱᱩᱠᱩ ᱠᱚᱣᱟᱜ ᱠᱟᱞᱪᱟᱨ ᱠᱟᱱᱟ, ᱵᱟᱝ ᱱᱩᱠᱩ ᱠᱚᱨᱮᱱ ᱦᱚᱲ ᱠᱟᱱᱟ ᱠᱚ ᱟᱨ ᱱᱩᱠᱩ ᱠᱚᱫᱚ ᱥᱮᱫᱟᱭ ᱯᱷᱟᱭᱴᱟᱨ ᱠᱚ ᱛᱟᱦᱮᱸ ᱠᱟᱱᱟ ᱠᱚ ᱢᱮᱱᱛᱮ᱾ ᱟᱫᱚ ᱫᱤᱠᱩ ᱠᱚᱣᱟᱜ ᱵᱟᱝ ᱪᱷᱟᱹᱛᱤᱠ ᱠᱚᱣᱟᱜ ᱫᱚ ᱡᱷᱚᱛᱚ ᱡᱟᱭᱜᱟ ᱨᱮ, ᱡᱷᱚᱛᱚ ᱜᱮ ᱛᱤᱨᱛᱷᱚ ᱥᱛᱷᱟᱱ ᱢᱮᱱᱟᱜᱼᱟ, ᱚᱱᱟ ᱡᱟᱭᱜᱟ ᱨᱮ ᱡᱷᱚᱛᱚ ᱦᱚᱲᱟᱜ ᱢᱤᱫᱴᱟᱝ ᱢᱤᱫᱴᱟᱝ ᱥᱴᱮᱪᱩ ᱠᱚ ᱵᱟᱹᱭᱥᱟᱹᱣᱮᱫᱼᱟ ᱟᱨ ᱵᱟᱠᱷᱟᱱ ᱢᱚᱱᱫᱤᱨ ᱠᱚ ᱵᱮᱱᱟᱣᱮᱫᱼᱟ ᱠᱚ, ᱡᱮ ᱦᱚᱲ, ᱚᱸᱰᱮ ᱢᱟ ᱯᱨᱚᱠᱨᱤᱛ ᱨᱮ ᱩᱱᱤ ᱵᱚᱸᱜᱟ ᱢᱟ ᱵᱟᱹᱪᱩᱜ ᱟᱠᱟᱫᱮ ᱜᱮᱭᱟ᱾ ᱡᱮ ᱚᱠᱟ ᱢᱚᱱᱫᱤᱨ ᱠᱚ ᱵᱟᱹᱭᱥᱟᱹᱣᱮᱫᱼᱟ ᱠᱚ, ᱩᱱᱤ ᱯᱨᱚᱠᱨᱤᱛ ᱨᱮ ᱚᱠᱟ ᱡᱟᱭᱜᱟ ᱧᱩᱛᱩᱢ ᱛᱮ ᱵᱮᱱᱟᱣ ᱟᱠᱟᱱᱟ ᱠᱤ ᱚᱸᱰᱮᱱᱤᱡ ᱵᱚᱸᱜᱟ ᱚᱱᱟ ᱨᱮ ᱵᱷᱤᱛᱤᱨ ᱠᱚ ᱥᱟᱢᱵᱟᱣ ᱠᱟᱱᱟ, ᱚᱱᱟ ᱫᱚ ᱵᱟᱝ ᱠᱟᱱᱟ᱾ ᱡᱮ ᱩᱱᱤ ᱚᱸᱰᱮ ᱫᱮᱵᱟ ᱥᱮᱵᱟ ᱧᱟᱢᱮ, ᱚᱱᱟ ᱫᱚ ᱵᱟᱠᱚ ᱵᱮᱱᱟᱣ ᱟᱠᱟᱫᱟ᱾ ᱡᱮᱦᱮᱛᱩ ᱱᱟᱜ ᱢᱤᱫᱴᱟᱝ ᱵᱮᱱᱟᱣ ᱟᱠᱟᱱᱟ ᱛᱤᱨᱛᱷᱚ ᱥᱛᱷᱟᱱ, ᱡᱮ ᱟᱠᱚ ᱫᱚ ᱮᱴᱟᱜ ᱦᱚᱲᱟᱜ, ᱢᱟᱱᱮ ᱩᱱᱠᱩ ᱪᱷᱟᱹᱛᱤᱠ ᱠᱚᱣᱟᱜ ᱚᱸᱰᱮ ᱢᱚᱱᱫᱤᱨ ᱴᱟ ᱦᱩᱭᱮᱱ, ᱥᱴᱮᱪᱩ ᱴᱟ ᱦᱩᱭᱮᱱ, ᱠᱤ ᱡᱟᱦᱟᱱᱟᱜ ᱜᱮ, ᱚᱸᱰᱮ ᱚᱱᱟ ᱧᱩᱛᱩᱢ ᱛᱮᱠᱚ, ᱢᱟᱱᱮ ᱠᱚ ᱠᱚᱱᱵᱷᱟᱨᱴ ᱮᱜᱼᱟ ᱠᱚ ᱟᱨ ᱠᱚ ᱚᱱᱟ ᱠᱚ ᱪᱤᱠᱟᱹᱜᱼᱟ᱾ ᱱᱚᱰᱮ ᱢᱚᱱᱮ ᱠᱚᱨᱚ ᱥᱟᱯᱳᱡᱽ ᱥᱚᱢᱤᱨᱠᱷᱚ ᱨᱮ ᱚᱸᱰᱮ ᱫᱷᱤᱨᱤ ᱢᱮᱱᱟᱜᱼᱟ, ᱚᱸᱰᱮ ᱵᱟᱹᱭ ᱵᱟᱹᱭᱛᱮ ᱚᱸᱰᱮ ᱢᱚᱱᱫᱤᱨ ᱠᱚ ᱯᱮᱨᱮᱡ ᱞᱮᱠᱷᱟᱱ ᱠᱚ, ᱡᱮ ᱦᱚᱲ ᱫᱷᱤᱱᱟᱹᱝ ᱠᱚ ᱞᱟᱹᱭ ᱟᱠᱚᱣᱟ ᱠᱚ ᱡᱮ ᱱᱩᱜᱼᱩ ᱱᱩᱠᱩ ᱵᱷᱚᱜᱚᱵᱟᱱ ᱠᱚ ᱱᱚᱰᱮ ᱠᱚ ᱛᱟᱦᱮᱸ ᱠᱟᱱᱟ ᱠᱚ, ᱱᱚᱣᱟ ᱫᱷᱤᱨᱤ ᱨᱮᱠᱚ ᱚᱸᱰᱮ ᱠᱚ ᱛᱟᱦᱮᱸ ᱠᱟᱛᱮ ᱠᱚ ᱱᱚᱣᱟ ᱠᱚ ᱡᱤᱱᱤᱥ, ᱱᱚᱣᱟ ᱫᱟᱹᱵᱤᱫᱟᱨ ᱦᱩᱭ ᱠᱟᱛᱮ ᱱᱚᱣᱟ ᱡᱤᱱᱤᱥ ᱠᱚ ᱵᱮᱱᱟᱣ ᱟᱠᱟᱱᱟ ᱠᱚ ᱢᱮᱱᱛᱮ᱾ ᱱᱚᱜᱼᱚ ᱱᱚᱝᱠᱟ ᱦᱚᱲ ᱠᱚ ᱚᱸᱰᱮ ᱠᱚ ᱢᱟᱱᱮ ᱠᱚ ᱢᱮᱥᱮᱡᱽ ᱠᱚ ᱯᱟᱥᱱᱟᱣ ᱟᱠᱚ ᱠᱟᱱᱟ ᱠᱚ᱾ ᱚᱱᱠᱟ ᱜᱮ ᱡᱩᱫᱤ ᱟᱵᱚ ᱮᱞᱟᱠᱟ ᱨᱮ ᱦᱩᱭᱮᱱᱟ ᱠᱤ ᱟᱵᱚ ᱚᱠᱟ ᱟᱹᱛᱩ ᱫᱤᱥᱚᱢ ᱨᱮ ᱢᱮᱱᱟᱜ ᱵᱚᱱᱟ, ᱚᱱᱟ ᱠᱚ ᱥᱛᱷᱟᱱᱚ ᱨᱮ ᱚᱠᱟ ᱛᱤᱨᱛᱷᱚ ᱥᱛᱷᱟᱱᱚ ᱵᱮᱱᱟᱜ ᱠᱟᱱᱟ, ᱡᱚ ᱢᱚᱱᱮ ᱠᱚᱨᱚ ᱚᱱᱟ ᱟᱹᱛᱩ ᱨᱮᱱ ᱦᱚᱲ ᱠᱚ ᱵᱟᱠᱚ ᱩᱭᱦᱟᱹᱨ ᱫᱟᱲᱮᱭᱟᱜ ᱨᱮᱦᱚᱸ ᱜᱮ, ᱟᱨ ᱵᱟᱹᱠᱤ ᱥᱟᱺᱜᱤᱧ ᱨᱮᱱ ᱢᱟᱹᱡᱷᱤ ᱵᱟᱵᱟ ᱠᱚ ᱠᱤ ᱟᱨ ᱥᱟᱶᱛᱟ ᱥᱩᱥᱟᱹᱨᱤᱭᱟᱹ ᱠᱚ ᱟᱨ ᱵᱟᱝ ᱱᱩᱠᱩ ᱥᱚᱝᱜᱚᱴᱷᱚᱱ ᱠᱚ ᱡᱩᱫᱤ ᱱᱚᱣᱟ ᱠᱟᱛᱷᱟ ᱠᱚ ᱩᱭᱦᱟᱹᱨ ᱠᱟᱛᱮ ᱚᱸᱰᱮ ᱡᱟᱦᱟᱱᱟᱜ ᱵᱟᱝ ᱡᱟᱦᱟᱱᱟᱜ ᱢᱤᱫᱴᱟᱝ ᱡᱩᱫᱤ ᱥᱴᱮᱪᱩ ᱴᱟ ᱦᱩᱭᱮᱱ ᱠᱤ ᱡᱟᱦᱟᱱᱟᱜ ᱟᱵᱚ ᱢᱤᱫᱴᱟᱝ ᱤᱛᱤᱦᱟᱥ ᱨᱮᱭᱟᱜ ᱢᱤᱫᱴᱟᱝ ᱡᱤᱱᱤᱥᱴᱟ ᱛᱟᱦᱮᱸ ᱞᱮᱱᱠᱷᱟᱱ, ᱚᱸᱰᱮ ᱦᱚᱲ ᱚᱱᱟ ᱧᱮᱞ ᱛᱮᱦᱚᱸ ᱠᱚ ᱢᱮᱱᱟ ᱠᱚ, "ᱵᱟᱝᱟ, ᱱᱩᱭ ᱫᱚ ᱟᱞᱮᱭᱤᱡ ᱠᱟᱱᱟᱭ" ᱢᱮᱱᱛᱮ ᱠᱚ ᱞᱟᱹᱭᱟ ᱠᱚ᱾ ᱡᱟᱦᱟᱸ ᱯᱷᱚᱲᱚ ᱠᱤ ᱚᱸᱰᱮ ᱦᱚᱲ ᱡᱟᱦᱟᱸ ᱥᱮᱱᱮ ᱚᱸᱰᱮ ᱢᱚᱱᱫᱤᱨ ᱥᱮᱱᱮ ᱥᱟᱢᱱᱟ ᱨᱮᱦᱚᱸ ᱜᱮ ᱩᱭᱦᱟᱹᱨᱟᱭ, ᱧᱮᱞ ᱧᱟᱢ ᱥᱟᱶᱛᱮ ᱨᱮᱜᱮ ᱩᱭᱦᱟᱹᱨᱟᱭ ᱡᱮ, "ᱵᱟᱝ, ᱱᱩᱭ ᱫᱚ ᱟᱞᱮᱭᱤᱡ ᱦᱚᱲ ᱠᱟᱱᱟᱭ" ᱢᱮᱱᱛᱮ᱾ ᱟᱨ ᱵᱟᱠᱷᱟᱱ ᱡᱮᱦᱮᱛᱩ ᱚᱸᱰᱮ ᱪᱮᱫ ᱦᱚᱸ ᱵᱟᱭ ᱛᱟᱦᱮᱱᱟ ᱥᱮ, ᱚᱸᱰᱮ ᱫᱚ ᱚᱴᱳᱢᱮᱴᱤᱠ ᱩᱱᱠᱩ ᱢᱚᱱᱫᱤᱨ ᱥᱮᱫ ᱠᱚ ᱪᱟᱞᱟᱜ ᱟᱠᱚ ᱟᱨ ᱠᱚ ᱚᱸᱰᱮ ᱵᱚᱸᱜᱟ ᱵᱩᱨᱩ ᱠᱟᱛᱮ ᱠᱚ ᱨᱩᱣᱟᱹᱲ ᱦᱤᱡᱩᱜ ᱟᱠᱚ, ᱜᱚᱰ ᱤᱠᱲᱩᱢ ᱠᱟᱛᱮ, ᱯᱩᱭᱥᱟᱹ ᱢᱩᱭᱥᱟᱹ ᱮᱢ ᱠᱟᱛᱮ ᱠᱚ ᱨᱩᱣᱟᱹᱲ ᱦᱤᱡᱩᱜ ᱟᱠᱚ᱾ ᱱᱚᱜᱼᱚ ᱱᱚᱝᱠᱟᱱᱟᱜ ᱠᱟᱛᱷᱟ ᱠᱚ ᱟᱵᱚᱨᱮᱱ ᱥᱟᱶᱛᱟ ᱥᱩᱥᱟᱹᱨᱤᱭᱟᱹ ᱠᱚ ᱠᱟᱹᱴᱤᱡ ᱠᱟᱹᱴᱤᱡ ᱩᱭᱦᱟᱹᱨ ᱜᱮ ᱫᱚᱨᱠᱟᱨ᱾ ᱡᱮᱛᱮ ᱜᱮ ᱛᱤᱨᱛᱷᱚ ᱥᱛᱷᱟᱱ ᱵᱮᱱᱟᱣ ᱠᱟᱱᱟ ᱟᱵᱚ ᱢᱚᱭᱩᱨᱵᱷᱚᱸᱡᱽ ᱵᱷᱤᱛᱤᱨ ᱨᱮ, ᱵᱟᱝ ᱟᱨ ᱵᱟᱝ ᱡᱟᱦᱟᱸ ᱨᱮᱜᱮ ᱟᱵᱚ ᱡᱮᱦᱮᱛᱩ ᱯᱷᱤᱯᱛᱷ ᱥᱤᱰᱩᱞ ᱮᱨᱤᱭᱟ ᱚᱠᱟ ᱛᱟᱦᱮᱱ ᱠᱟᱱᱟ ᱟᱨ ᱵᱟᱝ ᱚᱠᱟ ᱟᱹᱛᱩ ᱫᱤᱥᱚᱢ ᱥᱩᱨ ᱨᱮ ᱡᱮ ᱥᱟᱱᱛᱟᱲ ᱠᱚᱣᱟᱜ ᱟᱹᱛᱩ ᱫᱤᱥᱚᱢ ᱢᱤᱫᱴᱮᱡ ᱜᱚᱨᱟᱢ ᱛᱚᱞᱟ ᱠᱟᱱᱟ, ᱚᱱᱟ ᱟᱹᱛᱩ ᱫᱤᱥᱚᱢ ᱥᱩᱨ ᱠᱚᱨᱮ ᱡᱩᱫᱤ ᱢᱤᱫᱴᱟᱝ ᱛᱤᱨᱛᱷᱚ ᱥᱛᱷᱟᱱ ᱵᱮᱱᱟᱣᱜ ᱠᱟᱱᱟ, ᱮᱱᱠᱷᱟᱱ ᱫᱚ ᱟᱵᱚ ᱡᱷᱚᱛᱚ ᱦᱚᱲ ᱪᱮᱥᱴᱟᱭ ᱢᱟᱵᱚᱱ ᱡᱮ ᱚᱱᱟ ᱥᱛᱷᱟᱱᱚ ᱨᱮ ᱢᱤᱫᱴᱟᱝ ᱦᱟᱸᱜ ᱟᱵᱚᱨᱮᱱ ᱤᱛᱤᱦᱟᱥ ᱨᱮᱭᱟᱜ ᱢᱤᱫᱴᱟᱝ ᱯᱨᱚᱛᱤᱪᱷᱚᱵᱤ ᱛᱟᱦᱮᱱ ᱫᱚᱨᱠᱟᱨ᱾ ᱮᱸᱰᱮᱱᱟᱝ ᱜᱮ ᱡᱮ ᱚᱸᱰᱮ ᱨᱮᱱ ᱦᱚᱲ ᱠᱚ ᱴᱷᱤᱠᱟᱹᱭᱟᱠᱚ ᱟᱨ ᱵᱟᱝ ᱵᱟᱹᱠᱤ ᱫᱤᱥᱚᱢ ᱨᱮᱱ ᱦᱚᱲ ᱠᱚᱦᱚᱸ ᱪᱟᱞᱟᱣ ᱠᱟᱛᱮᱫ ᱢᱤᱫᱴᱟᱝ ᱢᱮᱥᱮᱡᱽ ᱢᱤᱫᱴᱟᱝ ᱠᱚ ᱧᱟᱢᱟ ᱡᱮ ᱵᱟᱝ ᱱᱩᱭ ᱫᱚ ᱱᱩᱠᱩᱭᱤᱡ ᱦᱚᱲ ᱠᱟᱱᱟᱭ, ᱵᱟᱝ ᱱᱩᱠᱩ ᱢᱤᱫᱴᱟᱝ ᱱᱚᱝᱠᱟ ᱯᱷᱟᱭᱴᱟᱨ ᱛᱟᱦᱮᱸ ᱠᱟᱱᱟ ᱢᱮᱱᱛᱮ, ᱠᱤ ᱱᱚᱝᱠᱟᱱᱟᱜ ᱢᱤᱫᱴᱟᱝ ᱤᱛᱤᱦᱟᱥ ᱢᱤᱫᱴᱟᱝ ᱢᱮᱱᱟᱜ ᱛᱟᱠᱚᱣᱟ ᱢᱮᱱᱛᱮ᱾ ᱟᱨ ᱵᱟᱠᱷᱟᱱ ᱫᱚ ᱟᱵᱚ ᱦᱟᱥᱟ ᱡᱟᱭᱜᱟ ᱢᱟ ᱨᱮᱡ ᱪᱟᱞᱟᱜ ᱠᱟᱱ ᱜᱮᱭᱟ, ᱟᱠᱚᱣᱟᱜ ᱜᱮ ᱱᱟᱦᱟᱜ ᱵᱮᱱᱟᱣ ᱵᱮᱱᱟᱣ ᱛᱮ ᱯᱮᱨᱮᱡ ᱪᱟᱵᱟᱜᱼᱟ᱾ ᱱᱚᱣᱟ ᱠᱚᱫᱚ ᱟᱵᱚ ᱵᱚᱱ ᱫᱟᱹᱵᱤᱫᱟᱨ ᱞᱮᱱᱟᱝ ᱜᱮ ᱟᱹᱰᱤ ᱵᱷᱟᱹᱜᱤ ᱦᱩᱭᱩᱜᱼᱟ᱾ ᱢᱟ ᱛᱚᱵᱮ ᱠᱷᱟᱱ ᱱᱚᱜᱼᱚ ᱱᱚᱝᱠᱟᱱᱟᱜ ᱛᱮᱦᱮᱧ ᱢᱮᱥᱮᱡᱽ ᱛᱟᱦᱮᱸ ᱠᱟᱱᱟ᱾ ᱱᱚᱣᱟ ᱵᱷᱤᱰᱤᱭᱳ ᱧᱮᱞ ᱠᱟᱛᱮ ᱚᱠᱟ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱫᱟᱨᱟᱭ ᱛᱮ ᱞᱟᱹᱭ ᱥᱚᱫᱚᱨ ᱛᱟᱵᱚᱱ ᱯᱮ᱾ ᱞᱟᱭᱤᱠ ᱯᱮ, ᱥᱮᱭᱟᱨ ᱯᱮ ᱟᱨ ᱥᱟᱵᱥᱠᱨᱟᱭᱤᱵ ᱠᱟᱜ ᱯᱮ᱾ ᱢᱟ ᱛᱚᱵᱮ ᱠᱷᱟᱱ ᱡᱚᱛᱚ ᱦᱚᱲ ᱠᱚᱜᱮ ᱢᱩᱪᱟᱹᱫ ᱵᱮᱲᱟ ᱨᱮ ᱜᱚᱰ ᱡᱚᱦᱟᱨ᱾